ᱛᱚᱵᱮ ᱱᱩᱭ ᱦᱚᱸ, ᱱᱩᱭᱮ ᱪᱤᱠᱟ ᱠᱮᱫ ᱞᱮᱠᱟ, ᱱᱩᱭ ᱦᱚᱸᱭ ᱪᱤᱠᱟ ᱠᱮᱫᱟ, ᱱᱩᱭ ᱦᱚᱸᱭ ᱪᱟᱞᱟᱣ ᱮᱱᱟ, ᱱᱩᱭ ᱴᱷᱮᱡ ᱦᱮᱡ ᱮᱱᱟ, ᱪᱮᱞᱟ ᱠᱮᱫᱮᱭᱟᱭ, ᱵᱟᱯᱛᱤᱥᱢᱟ ᱠᱮᱫᱮᱭᱟᱭ, ᱟᱨ ᱡᱚᱛᱚ ᱱᱚᱣᱟ ᱠᱚ ᱠᱟᱛᱷᱟᱭ ᱮᱢᱟᱣᱟᱫᱮᱭᱟ᱾ ᱛᱚ ᱱᱩᱭᱴᱟᱜ ᱞᱟᱹᱜᱤᱫ ᱱᱚᱣᱟ ᱠᱟᱱᱟ ᱥᱮ ᱵᱟᱝ ᱠᱟᱱᱟ? ᱚᱱᱟ ᱦᱩᱠᱩᱢ ᱫᱚᱦᱚ ᱱᱩᱭ ᱞᱟᱹᱜᱤᱫ ᱠᱟᱱᱟ ᱥᱮ ᱵᱟᱝ ᱠᱟᱱᱟ? ᱥᱮ ᱮᱠᱮᱱ ᱦᱩᱠᱩᱢᱮ ᱮᱢᱟᱣᱟᱫᱮᱭᱟ ᱤᱱᱟᱹᱜᱮ? ᱫᱚᱦᱚ ᱱᱩᱭ ᱞᱟᱹᱜᱤᱫ ᱠᱟᱱᱟ ᱥᱮ ᱵᱟᱝ ᱠᱟᱱᱟ? ᱱᱩᱭ ᱠᱟᱱᱟ᱾ ᱟᱨ ᱧᱮᱞ ᱢᱮ, ᱱᱩᱭ ᱞᱟᱹᱜᱤᱫ ᱠᱟᱱᱟ ᱥᱮ ᱵᱟᱝ ᱠᱟᱱᱟ? ᱟᱨ ᱱᱚᱣᱟ 7 ᱱᱚᱢᱵᱚᱨ ᱨᱮ ᱟᱢ ᱛᱩᱞᱩᱡ ᱡᱤᱥᱩ ᱢᱟᱹᱥᱤ ᱛᱟᱦᱮᱱᱟ, ᱱᱩᱭ ᱞᱟᱹᱜᱤᱫ ᱠᱟᱱᱟ ᱥᱮ ᱵᱟᱝ ᱠᱟᱱᱟ? ᱛᱚᱵᱮ ᱪᱤᱠᱟᱹᱛᱮ ᱟᱭᱢᱟ ᱦᱚᱲ ᱠᱚ ᱢᱮᱱᱟ, ᱱᱚᱣᱟ ᱫᱚ ᱯᱟᱥᱴᱚᱨ ᱞᱟᱹᱜᱤᱫ ᱠᱟᱱᱟ, ᱦᱩᱠᱩᱢ ᱫᱚᱦᱚ ᱫᱚ, ᱥᱮ ᱯᱟᱥᱴᱚᱨ ᱜᱮ ᱡᱤᱥᱩ ᱢᱟᱹᱥᱤ ᱛᱩᱞᱩᱡ ᱫᱚᱭ ᱧᱟᱯᱟᱢᱚᱜᱼᱟ, ᱩᱱᱤ ᱡᱤᱥᱩ ᱢᱟᱹᱥᱤ ᱥᱟᱶ, ᱩᱱᱤ ᱥᱟᱶ ᱛᱮᱜᱮ, ᱯᱟᱥᱴᱚᱨ ᱥᱟᱶ ᱛᱮᱜᱮ ᱡᱤᱥᱩ ᱢᱟᱹᱥᱤ ᱫᱚᱭ ᱛᱟᱦᱮᱱᱟ? ᱩᱱᱠᱩ ᱠᱚ ᱥᱟᱹᱨᱤ ᱜᱮᱭᱟ? ᱜᱚᱱᱰᱚᱜᱳᱞ ᱜᱮᱭᱟ ᱠᱚ, ᱴᱷᱤᱠ᱾ ᱛᱚᱵᱮ ᱟᱨ ᱤᱱᱟᱹ ᱠᱟᱛᱮ, ᱛᱚᱵᱮ ᱱᱩᱭ ᱞᱟᱹᱜᱤᱫ, ᱱᱩᱭ ᱵᱚᱭᱦᱟ ᱞᱟᱹᱜᱤᱫ ᱦᱚᱸ ᱱᱚᱣᱟ ᱠᱚ ᱡᱚᱛᱚ ᱠᱟᱛᱷᱟ ᱠᱟᱱᱟ ᱥᱮ ᱱᱟᱹᱠᱤᱱ ᱞᱟᱹᱜᱤᱫ ᱢᱚᱛᱚᱭ ᱛᱟᱦᱮᱸ ᱠᱟᱱᱟ? तो ये विषय केवल इस भाई के लिए है, यूहन्ना के लिए है, या यूहन्ना जिसको दे रहे हैं आज्ञा, जाओ, चेला बना, बपतिस्मा दो, आज्ञाएं मानना सिखाओ, देखो, जगत के अंत तक सदा रहूंगा, इनके लिए अकेला है या इनके लिए भी है? इसके बाद देने के बाद इनके लिए भी है, सबके लिए है? सबके लिए। ᱴᱷᱤᱠ, ᱥᱚᱵᱠᱮ ᱞᱤᱭᱮ ᱢᱤᱫ ᱫᱚᱢ ᱨᱮᱯᱮ ᱢᱩᱪᱟᱹᱫ ᱠᱮᱫᱟ᱾ ᱛᱚᱵᱮ ᱟᱨ ᱱᱩᱭ ᱢᱩᱪᱟᱹᱫ ᱨᱮ ᱛᱤᱸᱜᱩ ᱟᱠᱟᱱ ᱱᱩᱭ ᱞᱟᱹᱜᱤᱫ, ᱟᱪᱪᱷᱟ᱾ और ये अंत में जो भाई है, इनके लिए? हाँ? ᱱᱩᱭ ᱞᱟᱹᱜᱤᱫ ᱦᱚᱸ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱛᱚ ᱟᱵᱷᱤ ᱦᱟᱢ ᱠᱟᱨᱮᱝᱜᱮ, ᱱᱤᱛᱚᱜ ᱟᱵᱚ ᱵᱚᱱ ᱪᱤᱠᱟᱹᱭᱟ? ᱱᱩᱭ ᱫᱚ ᱡᱚᱦᱟᱱ ᱠᱟᱱᱟᱭ ᱥᱟᱵ ᱠᱟᱜ ᱢᱮ᱾ तो यहाँ देखेंगे कि यूहन्ना, इसको पकड़ लेते हैं। ᱱᱩᱭ ᱫᱚ ᱡᱤᱥᱩ ᱢᱟᱹᱥᱤ ᱠᱟᱱᱟᱭ᱾ ये यीशु मसीह है। ᱟᱪᱪᱷᱟ, ᱱᱚᱰᱮ ᱟᱨᱦᱚᱸ ᱚᱠᱚᱭ ᱪᱚ ᱡᱩᱫᱩ ᱢᱩᱫᱩ ᱚᱠᱚᱭ ᱠᱚᱪᱚᱝ ᱢᱮᱱᱟᱜ ᱠᱚᱣᱟ᱾ यहाँ पे दूसरे व्यक्ति को पकड़ लेते हैं, कोई जदू मदू। ᱟᱫᱚ ᱢᱤᱫᱴᱮᱡ ᱠᱟᱛᱷᱟ ᱤᱧ ᱢᱮᱛᱟ ᱵᱚᱱᱟ᱾ तो एक बात मैं बताना चाहता हूँ। ᱱᱩᱠᱩ ᱯᱩᱱ ᱦᱚᱲ ᱢᱩᱫᱽ ᱨᱮ ये चार व्यक्ति जो है, ᱱᱩᱭ ᱵᱟᱫ ᱠᱟᱛᱮ, इनमें से ये व्यक्ति को छोड़ के, ᱱᱩᱠᱩ ᱯᱩᱱ ᱦᱚᱲ ᱢᱩᱫᱽ ᱨᱮ ᱟᱵᱚ ᱚᱠᱟᱴᱟᱜ ᱡᱟᱭᱜᱟ ᱨᱮ ᱢᱮᱱᱟᱜ ᱵᱚᱱᱟ? ᱱᱩᱭ ᱨᱮ, ᱱᱩᱭ ᱨᱮ, ᱱᱩᱭ ᱨᱮ ᱥᱮ ᱱᱩᱭ ᱨᱮ? ᱚᱠᱚᱭᱴᱟᱜ ᱟᱜ ᱡᱟᱭᱜᱟ ᱟᱢᱮᱢ ᱦᱟᱛᱟᱣ ᱟᱠᱟᱫᱟ ᱛᱮᱦᱮᱧ? तो इनमें से कौन सा जगह हम लोगों ने लिया है, ये चारों व्यक्ति में से? ᱚᱠᱟᱴᱟᱜ ᱡᱟᱭᱜᱟ ᱨᱮ ᱟᱢᱮᱢ ᱦᱩᱭ ᱫᱟᱲᱮᱭᱟᱜᱼᱟ? आप लोग कौन सा जगह में हैं? ᱟᱞᱚᱯᱮ ᱵᱚᱛᱚᱨᱚᱜᱼᱟ᱾ ᱛᱮᱦᱮᱧ ᱟᱵᱚ ᱞᱟᱹᱜᱤᱫ ᱠᱟᱱ ᱜᱮᱭᱟ ᱛᱚ ᱱᱚᱣᱟ ᱠᱟᱛᱷᱟ ᱦᱚᱸ᱾ ᱞᱟᱹᱭᱟᱵᱚᱱ ᱛᱟᱦᱮᱸᱫ ᱮᱛᱚᱦᱚᱵ ᱨᱮ, ᱦᱚᱞᱟᱱᱟᱜ, ᱛᱮᱦᱮᱧ ᱟᱨ ᱜᱟᱯᱟ ᱵᱟᱭᱵᱮᱞ ᱫᱚ᱾ ᱟᱫᱚ ᱱᱩᱠᱩ ᱯᱩᱱ ᱦᱚᱲ ᱢᱩᱫᱽ ᱨᱮ ᱟᱵᱚ ᱚᱠᱚᱭᱴᱟᱜ ᱡᱟᱭᱜᱟ ᱨᱮ, ᱯᱚᱡᱤᱥᱚᱱ ᱨᱮ ᱟᱵᱚ ᱢᱮᱱᱟᱜ ᱵᱚᱱᱟ? इस चार व्यक्ति में से हम लोग कौन सा? ᱡᱟᱦᱟᱸᱭᱴᱟᱜ ᱜᱮ ᱢᱤᱫᱴᱮᱡ, ᱚᱠᱚᱭᱴᱟᱜ ᱮᱢ ᱠᱩᱥᱤᱣᱟᱭ ᱠᱟᱱᱟ? ᱱᱩᱭ ᱡᱚᱦᱚᱱ ᱠᱟᱱᱟᱢ᱾ ᱟᱪᱪᱷᱟ, ᱟᱨ ᱢᱟ ᱚᱱᱛᱮ᱾ ᱟᱢ ᱫᱚ ᱱᱩᱭᱴᱟᱜ᱾ ᱟᱨ ᱚᱠᱚᱭᱴᱟᱜ? ᱚᱠᱚᱭᱴᱟᱜ ᱠᱟᱱᱟ ᱯᱮ? ᱢᱟ ᱡᱚᱛᱚ ᱦᱚᱲ ᱱᱚᱰᱮ ᱱᱩᱭ ᱵᱷᱤᱛᱨᱤ ᱨᱮᱜᱮ ᱢᱮᱱᱟᱜ ᱵᱚᱱᱟ ᱡᱚᱛᱚ ᱦᱚᱲ᱾ ᱚᱠᱚᱭᱴᱟᱜ ᱠᱟᱱᱟ ᱯᱮ? ᱮᱸᱰᱮ ᱜᱮᱵᱚᱱ ᱥᱟᱦᱚᱵᱚᱜᱼᱟ᱾ ᱢᱟ ᱧᱮᱞ ᱯᱮ, ᱱᱟᱰᱮ ᱧᱮᱞ ᱯᱮ᱾ ᱟᱨ ᱜᱩᱱᱟᱹᱱᱚᱜ ᱯᱮ᱾ ᱵᱩᱡᱷᱟᱹᱣ ᱠᱮᱫᱟ ᱯᱮ ᱠᱟᱛᱷᱟ? ᱵᱩᱡᱷᱟᱹᱣ ᱜᱮ? ᱵᱩᱡᱷᱟᱹᱣ ᱜᱮ ᱛᱚ? ᱢᱟ ᱛᱚᱵᱮ ᱧᱩᱢ ᱯᱮ᱾ ᱟᱪᱪᱷᱟ, ᱵᱷᱩᱞᱩᱜ ᱵᱷᱨᱟᱱᱛᱤ ᱫᱚ ᱚᱱᱟ ᱫᱚ ᱟᱞᱚᱯᱮ ᱵᱚᱛᱚᱨᱚᱜᱼᱟ᱾ ᱡᱚᱛᱚ, ᱚᱠᱚᱭ ᱦᱚᱸ ᱵᱟᱵᱚᱱ ᱯᱷᱮᱞᱟ, ᱡᱚᱛᱚ ᱦᱚᱲ ᱵᱚᱱ ᱯᱟᱥᱟ᱾ ᱮᱠ, ᱦᱟᱱᱟ ᱢᱩᱪᱟᱹᱫ, ᱮᱠ᱾ ᱟᱨ ᱡᱟᱦᱟᱸᱭ ᱢᱮᱱᱟᱜ ᱯᱮᱭᱟ? ᱢᱟ᱾ ᱡᱚᱛᱚ ᱦᱚᱲ ᱵᱚᱱ ᱯᱟᱨᱱᱟ ᱪᱟᱵᱟᱭᱮᱱᱟ ᱛᱚ? ᱟᱥᱚᱞ ᱫᱚ ᱦᱩᱭᱱᱟ᱾ ᱢᱟ᱾ कौन सा पोजीशन में है, बोल सकते हैं? एक, दो, तीन, चार। ᱵᱟᱵᱟ ᱫᱚ ᱱᱩᱭ ᱠᱟᱱᱟᱭ᱾ ᱡᱩᱜᱽ ᱢᱩᱪᱟᱹᱫ ᱫᱷᱟᱹᱵᱤᱡ, ᱟᱪᱪᱷᱟ, ᱟᱪᱪᱷᱟ᱾ ᱢᱟ, ᱡᱟᱦᱟᱸᱴᱟᱜ ᱠᱚ ᱢᱤᱫᱴᱮᱡ ᱥᱟᱵ ᱠᱟᱜᱼᱟᱭ᱾ ᱢᱟ, ᱵᱟᱨᱭᱟ ᱱᱚᱰᱮ ᱫᱚ ᱧᱩᱢ ᱱᱟ, ᱱᱩᱭ ᱦᱚᱸ ᱧᱩᱢ ᱱᱟ, ᱟᱨ ᱱᱩᱭ ᱟᱹᱣᱨᱤ ᱧᱩᱢᱩᱜᱚᱜᱼᱟ᱾ ᱟᱵᱮᱱ? ᱟᱪᱪᱷᱟ, ᱴᱷᱤᱠ ᱜᱮᱭᱟ᱾ ᱱᱚᱣᱟ ᱨᱮᱜᱮ, ᱟᱨ ᱵᱟᱞᱟᱭᱟ ᱢᱤᱫᱴᱷᱮᱡ ᱜᱮ, ᱢᱤᱫᱴᱷᱮᱡ ᱜᱮ᱾ ᱴᱷᱤᱠ ᱜᱮᱭᱟ, ᱴᱷᱤᱠ ᱜᱮᱭᱟ᱾ ᱜᱮᱭᱟ, ᱱᱤᱛᱚᱜ ᱱᱩᱠᱩᱣᱟᱜ ᱵᱷᱮᱫ ᱛᱷᱚᱲᱟ ᱜᱟᱱᱤᱧ ᱞᱟᱹᱭ ᱵᱚᱱᱟ, ᱱᱩᱠᱩᱣᱟᱜ ᱢᱟᱱᱮ ᱫᱚ ᱪᱮᱫ ᱠᱟᱱᱟ? मैं इन सब के विषय में बताना चाहूँगा और इनका मीनिंग क्या हो सकता है, मतलब क्या हो सकता है। ᱱᱚᱰᱮ ᱟᱯᱮ ᱯᱮ ᱞᱟᱹᱭ ᱠᱮᱫᱟ, ᱟᱯᱮ ᱯᱮ ᱞᱟᱹᱭ ᱠᱮᱫᱟ, ᱱᱩᱠᱩ ᱱᱩᱭ ᱞᱟᱹᱜᱤᱫ ᱦᱚᱸ, ᱱᱩᱭ ᱞᱟᱹᱜᱤᱫ ᱦᱚᱸ, ᱱᱩᱭ ᱞᱟᱹᱜᱤᱫ ᱦᱚᱸ, ᱱᱩᱭ ᱞᱟᱹᱜᱤᱫ ᱦᱚᱸ, ᱡᱚᱛᱚ ᱦᱚᱲ ᱞᱟᱹᱜᱤᱫ ᱱᱚᱣᱟ ᱠᱟᱛᱷᱟ ᱠᱟᱱᱟ᱾ आप लोग ने बोला सबके लिए एक ही बात है, एक ही वचन है। ᱱᱩᱭ ᱨᱮᱭᱟᱜ ᱢᱚᱛᱞᱚᱵ ᱫᱚ ᱠᱟᱱᱟ, ᱱᱩᱭ ᱫᱚ ᱟᱡ ᱠᱟᱛᱷᱟᱭ ᱧᱟᱢ ᱠᱮᱫᱟ ᱭᱤᱥᱩ ᱢᱟᱹᱥᱤ ᱴᱷᱮᱡ ᱠᱷᱚᱡ, ᱟᱨ ᱱᱚᱣᱟ ᱠᱟᱛᱷᱟᱭ ᱮᱢ ᱚᱪᱚᱭᱮᱱᱟ, ᱟᱨ ᱱᱚᱣᱟ ᱠᱟᱛᱷᱟᱭ ᱯᱟᱞᱚᱱ ᱠᱮᱫᱟ᱾ ᱱᱩᱭ ᱫᱚ, ᱟᱡ ᱫᱚ ᱢᱟᱱ ᱞᱤᱡᱮ ᱠᱟᱛᱷᱟ ᱨᱮ ᱠᱟᱛᱷᱟ, ᱤᱧ, ᱱᱩᱭ ᱫᱚ ᱤᱧ ᱠᱟᱱᱟ, ᱤᱧ ᱫᱚ ᱢᱟᱨᱴᱤᱱ ᱵᱟᱹᱵᱩ ᱴᱷᱮᱱ ᱤᱧ ᱦᱮᱡ ᱮᱱᱟ, ᱱᱩᱭᱴᱟᱜ ᱠᱟᱱᱟ ᱢᱟᱨᱴᱤᱱ ᱵᱟᱹᱵᱩ ᱫᱚ᱾ ᱟᱨ ᱢᱟᱨᱴᱤᱱ ᱵᱟᱹᱵᱩ ᱫᱚ ᱟᱨᱦᱚᱸ ᱥᱟᱨ ᱴᱷᱮᱡ ᱪᱟᱞᱟᱣ ᱮᱱᱟ, ᱱᱩᱭᱴᱟᱜ ᱠᱟᱱᱟ ᱥᱟᱨ ᱫᱚ᱾ ᱟᱨ ᱥᱟᱨ ᱫᱚ ᱟᱨᱦᱚᱸ ᱦᱟᱹᱱᱤ ᱢᱮᱰᱟᱢ ᱴᱷᱮᱡ ᱪᱟᱞᱟᱣ ᱮᱱᱟ, ᱩᱱᱪᱟᱹ ᱴᱷᱮᱡ᱾ ᱱᱚᱣᱟ ᱨᱮᱭᱟᱜ ᱢᱚᱛᱞᱚᱵ ᱫᱚ ᱚᱱᱟ ᱠᱟᱱᱟ᱾ ᱟᱡ ᱢᱤᱫ ᱦᱚᱲ ᱟᱭᱟᱜ ᱤᱥᱚᱨ ᱴᱷᱮᱡ ᱠᱷᱚᱱ ᱠᱟᱛᱷᱟᱭ ᱧᱟᱢ ᱠᱮᱫᱟ, ᱟᱨ ᱤᱱᱟᱹ ᱠᱟᱛᱮ ᱟᱨᱦᱚᱸ ᱢᱤᱫ ᱦᱚᱲ ᱴᱷᱮᱱᱮ ᱪᱟᱞᱟᱣ ᱮᱱᱟ, ᱪᱮᱞᱟ ᱠᱮᱫᱮᱭᱟ, ᱵᱟᱯᱛᱤᱥᱢᱟ ᱠᱮᱫᱮᱭᱟᱭ, ᱟᱨ ᱦᱩᱠᱩᱢᱮ ᱮᱢᱟᱣᱟᱫᱮᱭᱟ, ᱟᱨ ᱫᱚᱦᱚᱭ ᱪᱮᱫ ᱟᱫᱮᱭᱟ, ᱟᱨ ᱜᱚᱜ ᱟᱜ ᱦᱚᱸᱭ ᱞᱟᱹᱭ ᱟᱫᱮᱭᱟ, ᱧᱮᱞ ᱢᱮ, ᱡᱤᱥᱩ ᱢᱟᱹᱥᱤ ᱡᱩᱜᱽ ᱢᱩᱪᱟᱹᱫ ᱫᱷᱟᱹᱵᱤᱡ ᱟᱢ ᱛᱩᱞᱩᱡ ᱮ ᱛᱟᱦᱮᱱᱟ᱾ ᱱᱩᱭ ᱨᱮᱭᱟᱜ ᱢᱚᱛᱞᱚᱵ ᱫᱚ ᱠᱟᱱᱟ, ᱱᱩᱭ ᱨᱮᱭᱟᱜ ᱢᱚᱛᱞᱚᱵ ᱫᱚ ᱠᱟᱱᱟ, ᱟᱡ ᱮ ᱵᱟᱧᱪᱟᱣ ᱮᱱᱟ, ᱟᱡ ᱵᱟᱧᱪᱟᱣ ᱠᱟᱛᱮ ᱟᱨ ᱢᱤᱫ ᱦᱚᱲ ᱴᱷᱮᱱᱮ ᱪᱟᱞᱟᱣ ᱮᱱᱟ, ᱪᱮᱞᱟ ᱠᱮᱫᱮᱭᱟᱭ᱾ ᱟᱨ ᱪᱮᱞᱟ ᱠᱟᱛᱮ ᱩᱱᱤ ᱫᱚ ᱟᱨᱦᱚᱸ ᱟᱨ ᱢᱤᱫ ᱦᱚᱲ ᱴᱷᱮᱱ ᱮ ᱪᱟᱞᱟᱣ ᱮᱱᱟ᱾ ᱤᱱᱟᱹ ᱯᱮ ᱯᱤᱲᱦᱤ ᱦᱟᱹᱵᱤᱡ ᱜᱮ ᱠᱟᱹᱢᱤ ᱪᱟᱞᱟᱣ ᱠᱟᱱᱟ᱾ ᱱᱩᱭ ᱴᱷᱮᱱ ᱨᱮᱭᱟᱜ ᱢᱚᱛᱞᱚᱵ ᱫᱚ ᱠᱟᱱᱟ, ᱟᱡ ᱮ ᱵᱟᱧᱪᱟᱣ ᱮᱱᱟ, ᱟᱨ ᱵᱟᱧᱪᱟᱣ ᱠᱟᱛᱮ ᱟᱨ ᱢᱤᱫ ᱦᱚᱲᱮ ᱵᱟᱧᱪᱟᱣ ᱠᱮᱫᱮᱭᱟ, ᱵᱟᱯᱛᱤᱥᱢᱟ ᱠᱮᱫᱮᱭᱟ, ᱱᱚᱣᱟ ᱡᱚᱛᱚᱣᱟᱜ ᱠᱟᱛᱷᱟᱭ ᱮᱢᱟᱣᱟᱫᱮᱭᱟ᱾ ᱱᱩᱭᱴᱟᱜ ᱨᱮᱭᱟᱜ ᱢᱚᱛᱞᱚᱵ ᱫᱚ ᱤᱱᱟᱹ ᱠᱟᱱᱟ᱾ ᱟᱨ ᱱᱚᱣᱟ ᱢᱩᱪᱟᱹᱫ ᱨᱮᱭᱟᱜ, ᱱᱩᱭ ᱢᱩᱪᱟᱹᱫ ᱨᱮᱱ ᱦᱚᱲ ᱨᱮᱭᱟᱜ ᱢᱚᱛᱞᱚᱵ ᱫᱚ ᱠᱟᱱᱟ, ᱠᱮᱵᱚᱞ ᱟᱡ ᱮ ᱵᱟᱧᱪᱟᱣ ᱟᱠᱟᱱᱟ, ᱟᱨ ᱤᱱᱟᱹ ᱠᱟᱛᱮ ᱫᱚ ᱟᱨ ᱮᱴᱟᱜ ᱦᱚᱲ ᱴᱷᱮᱱ ᱫᱚ ᱟᱹᱣᱨᱤ ᱪᱟᱞᱟᱜᱼᱟ᱾ ᱪᱮᱞᱟ ᱟᱹᱣᱨᱤ ᱵᱮᱱᱟᱣᱮᱭᱟ, ᱟᱹᱣᱨᱤ ᱵᱟᱯᱛᱤᱥᱢᱟ ᱵᱟᱝ ᱦᱩᱭ ᱠᱟᱱᱟ, ᱦᱩᱠᱩᱢ ᱦᱚᱸ ᱵᱟᱭ ᱮᱢ ᱟᱠᱟᱫᱼᱟ, ᱱᱟᱛᱮ ᱡᱚᱛᱚ ᱟᱨ ᱱᱟ ᱜᱚᱣᱟ ᱪᱮᱫ ᱦᱚᱸ ᱵᱟᱭ ᱪᱟᱞᱟᱜᱼᱟ᱾ ᱠᱷᱟᱹᱞᱤ ᱟᱡ ᱢᱚᱛᱚᱭ ᱵᱟᱧᱪᱟᱣ ᱠᱟᱱᱟ, ᱮᱸᱰᱮ ᱠᱷᱚᱱ ᱦᱟᱱᱛᱮ ᱫᱚ ᱵᱟᱝ ᱪᱟᱞᱟᱣ ᱠᱟᱱᱟ᱾ ᱛᱚᱵᱮ ᱮᱱᱟᱱ ᱨᱮ ᱟᱯᱮ ᱯᱮ ᱢᱮᱱ ᱠᱮᱫᱟ, ᱱᱩᱭ ᱦᱚᱲ ᱞᱟᱹᱜᱤᱫ ᱦᱚᱸ ᱱᱚᱣᱟ ᱠᱚ ᱡᱚᱛᱚ ᱠᱟᱛᱷᱟ ᱠᱟᱱᱟ᱾ ᱟᱫᱚ ᱢᱟ ᱞᱟᱹᱭ ᱯᱮ, ᱱᱤᱛᱚᱜ ᱵᱩᱡᱷᱟᱹᱣ ᱯᱮ, ᱟᱯᱮ ᱚᱠᱟ ᱴᱷᱮᱡ ᱯᱮ ᱛᱤᱸᱜᱩ ᱠᱟᱱᱟ? ᱱᱩᱭ ᱴᱷᱮᱡ, ᱱᱩᱭ ᱴᱷᱮᱡ, ᱱᱩᱭ ᱴᱷᱮᱡ, ᱱᱩᱭ ᱴᱷᱮᱡ? ᱚᱠᱚᱭ ᱴᱷᱮᱡ? ᱦᱮᱸ? ᱱᱚᱰᱮ᱾ ᱵᱩᱡᱷᱟᱹᱣ ᱠᱮᱫᱟ ᱯᱮ? ᱱᱤᱛᱚᱜ ᱚᱠᱟ ᱴᱷᱮᱱ ᱟᱯᱮ ᱯᱮ ᱛᱤᱸᱜᱩ ᱟᱠᱟᱱᱟ? ᱦᱮᱸ? ᱵᱩᱡᱷᱟᱹᱣ ᱠᱮᱫᱟ ᱯᱮ ᱡᱚᱛᱚ ᱦᱚᱲ? ᱱᱚᱰᱮ ᱜᱮ ᱢᱟ ᱱᱩᱭ ᱫᱚ ᱵᱟᱯᱛᱤᱥᱢᱟ ᱫᱚ ᱦᱩᱭ ᱠᱟᱱᱟ, ᱤᱱᱟᱹ ᱠᱟᱛᱮ ᱟᱡ ᱵᱟᱭ ᱪᱟᱞᱟᱣ ᱠᱟᱱᱟ ᱮᱴᱟᱜ ᱦᱚᱲ ᱴᱷᱮᱱ᱾ ᱱᱚᱰᱮ ᱟᱜ ᱵᱟᱝ ᱪᱟᱞᱟᱣ ᱠᱟᱱ ᱛᱮ ᱵᱟᱭ ᱪᱟᱞᱟᱣ ᱠᱟᱱᱟ᱾ ᱱᱚᱰᱮ ᱟᱡ ᱴᱷᱮᱱ ᱦᱟᱹᱵᱤᱡ ᱜᱮ ᱢᱩᱪᱟᱹᱫ, ᱟᱡ ᱮ ᱵᱟᱧᱪᱟᱣ ᱠᱟᱱᱟ, ᱤᱱᱟᱹ ᱦᱟᱹᱵᱤᱡ ᱜᱮ ᱦᱩᱭ ᱠᱟᱱᱟ, ᱟᱡ ᱫᱚ ᱟᱹᱣᱨᱤ ᱪᱟᱞᱟᱜᱼᱟ᱾ ᱟᱡ ᱫᱚ ᱮᱴᱟᱜ ᱦᱚᱲ ᱟᱹᱣᱨᱤ ᱵᱟᱧᱪᱟᱣ ᱠᱚᱣᱟ᱾ ᱵᱩᱡᱷᱟᱹᱣ ᱠᱮᱫᱟ ᱯᱮ? ᱵᱩᱡᱷᱟᱹᱣ ᱠᱮᱫᱟ ᱯᱮ? ᱛᱮᱦᱮᱧ ᱫᱚ ᱤᱱᱟᱹᱜ ᱡᱤᱞᱤᱧ ᱜᱮᱵᱚᱱ ᱪᱟᱞᱟᱜᱼᱟ, ᱤᱱᱟᱹ ᱠᱟᱛᱮ ᱦᱟᱱᱛᱮ ᱥᱮᱫ ᱵᱚᱱ ᱪᱟᱞᱟᱣ ᱤᱫᱤᱭᱟ ᱦᱟᱸᱜ᱾ ᱛᱚ ᱫᱩᱞᱟᱹᱲᱤᱭᱟᱹ, ᱱᱤᱛᱚᱜ ᱯᱮ ᱵᱩᱡᱷᱟᱹᱣ ᱠᱮᱫᱟ ᱟᱢ ᱚᱠᱟ ᱴᱷᱮᱱ ᱢᱮᱱᱟᱢᱟ? ᱵᱟᱹᱧ ᱢᱮᱱᱫᱟ ᱱᱚᱛᱮᱱᱟᱜ ᱡᱟᱭᱜᱟ ᱨᱮ, ᱱᱚᱛᱮᱱᱟᱜ ᱡᱟᱭᱜᱟ ᱨᱮ ᱵᱟᱹᱱᱩᱜ ᱯᱮᱭᱟ, ᱡᱟᱹᱨᱩᱲ ᱢᱮᱱᱟᱜ ᱯᱮᱭᱟ, ᱦᱩᱭ ᱫᱟᱲᱮᱭᱟᱜᱼᱟ ᱢᱮᱱᱟᱜ ᱯᱮᱭᱟ᱾ ᱢᱮᱱᱠᱷᱟᱱ ᱡᱩᱫᱤ ᱡᱟᱦᱟᱸᱭ ᱟᱢᱮᱢ ᱵᱩᱡᱷᱟᱹᱣ ᱠᱷᱟᱱ ᱱᱚᱰᱮ ᱢᱮᱱᱟᱢᱟ, ᱛᱚ ᱟᱢ ᱞᱟᱹᱜᱤᱫ ᱦᱚᱸ ᱱᱚᱣᱟ ᱠᱚ ᱠᱟᱛᱷᱟ, ᱥᱟᱛᱴᱤ ᱠᱟᱛᱷᱟ ᱟᱢ ᱞᱟᱹᱜᱤᱫ ᱦᱚᱸ ᱠᱟᱱᱟ᱾ ᱟᱨ ᱡᱩᱫᱤ ᱱᱚᱣᱟ ᱠᱟᱛᱷᱟ ᱵᱟᱝ ᱠᱷᱟᱱ, ᱮᱱᱟᱱ ᱨᱮ ᱟᱯᱮ ᱯᱮ ᱪᱮᱫ ᱯᱮ ᱢᱮᱱ ᱠᱮᱫᱟ? ᱯᱟᱯ ᱨᱮ ᱵᱚᱫᱚᱞᱚᱜᱼᱟ᱾ ᱦᱩᱠᱩᱢ ᱵᱟᱢ ᱵᱟᱛᱟᱣ ᱞᱮᱠᱷᱟᱱ ᱯᱟᱯ ᱨᱮ ᱵᱚᱫᱚᱞᱚᱜᱼᱟ᱾ ᱵᱩᱡᱷᱟᱹᱣ ᱠᱮᱫᱟ ᱯᱮ? ᱛᱟᱨ ᱢᱟᱱᱮ ᱟᱢ ᱞᱟᱹᱜᱤᱫ ᱦᱚᱸ ᱱᱚᱰᱮ ᱦᱩᱠᱩᱢ ᱢᱮᱱᱟᱜᱼᱟ᱾ ᱟᱨ ᱧᱮᱞ ᱢᱮ, ᱜᱚᱜ ᱟᱜ ᱢᱮᱱᱟᱜᱼᱟ, ᱟᱨ ᱤᱱᱟᱹ ᱠᱟᱛᱮ ᱵᱟᱨᱭᱟ ᱜᱚᱜ ᱟᱜ ᱢᱮᱱᱟᱜᱼᱟ, ᱡᱟ ᱡᱩᱜᱽ ᱫᱷᱟᱹᱵᱤᱡ ᱟᱢ ᱛᱩᱞᱩᱡ ᱤᱧ ᱛᱟᱦᱮᱱᱟ᱾ ᱦᱟᱞᱮᱞᱩᱭᱟ, ᱦᱟᱞᱮᱞᱩᱭᱟ᱾ ᱟᱫᱚ ᱵᱩᱡᱷᱟᱹᱣ ᱠᱮᱫᱟ ᱯᱮ ᱡᱚᱛᱚ ᱦᱚᱲ? ᱤᱱᱟᱹ ᱠᱟᱛᱮ ᱦᱤᱡᱩᱜ ᱦᱟᱯᱛᱟ ᱵᱚᱱ ᱪᱮᱫᱟ ᱱᱟᱦᱟᱜ ᱪᱟᱞᱟᱣ, ᱡᱩᱫᱤᱢ ᱪᱟᱞᱟᱜ ᱠᱷᱟᱡ ᱚᱠᱟᱨᱮᱢ ᱪᱟᱞᱟᱜᱼᱟ, ᱪᱮᱫ ᱞᱮᱠᱟᱢ ᱪᱟᱞᱟᱜᱼᱟ, ᱚᱱᱟ ᱵᱟᱵᱚᱫ ᱛᱮᱵᱚᱱ ᱪᱮᱫᱟ᱾ ᱦᱮᱸ, ᱪᱮᱫ ᱞᱮᱠᱟᱛᱮ ᱪᱮᱞᱟᱢ ᱵᱮᱱᱟᱣᱮᱭᱟ᱾ ᱟᱞᱚᱯᱮ ᱪᱤᱱᱛᱟᱹᱜᱼᱟ, ᱱᱚᱰᱮ ᱢᱮᱱᱟᱜ ᱯᱮ ᱨᱮᱦᱚᱸ ᱱᱟᱛᱮ ᱯᱮ ᱦᱮᱡ ᱫᱟᱲᱮᱭᱟᱜᱼᱟ᱾ ᱵᱩᱡᱷᱟᱹᱣ ᱠᱮᱫᱟ ᱯᱮ? ᱛᱚᱵᱮ ᱱᱚᱣᱟ ᱦᱩᱠᱩᱢ ᱟᱢ ᱞᱟᱹᱜᱤᱫ ᱠᱟᱱ ᱜᱮᱭᱟ? ᱵᱩᱡᱷᱟᱹᱣ ᱠᱮᱫᱟᱢ ᱛᱮᱦᱮᱧ? ᱟᱨ ᱱᱚᱰᱮ ᱜᱚᱜ ᱟᱜ ᱢᱮᱱᱟᱜ, ᱟᱢ ᱞᱟᱹᱜᱤᱫ ᱠᱟᱱ ᱜᱮᱭᱟ? ᱥᱮ ᱦᱟᱱᱛᱮ ᱠᱷᱚᱡ ᱫᱚ ᱮᱠᱮᱱ ᱠᱷᱟᱹᱞᱤ ᱜᱚᱜ ᱟᱜ ᱢᱚᱛᱚ ᱯᱮ ᱧᱮᱞ ᱧᱟᱢ ᱮᱫᱟ? ᱟᱭᱢᱟ ᱦᱚᱲ ᱵᱚᱱ ᱱᱚᱝᱠᱟ, ᱚᱠᱟᱨᱮ ᱜᱚᱜ ᱟᱜ ᱢᱮᱱᱟᱜᱼᱟ, ᱚᱸᱰᱮ ᱤᱧ ᱢᱤᱱᱟᱹᱧᱟ᱾ ᱚᱠᱟᱨᱮ ᱦᱩᱠᱩᱢ ᱢᱮᱱᱟᱜᱼᱟ, ᱚᱸᱰᱮ ᱫᱚ ᱤᱧ ᱫᱚ ᱵᱟᱹᱱᱩᱧᱟ᱾ ᱡᱤᱞ ᱦᱟᱹᱴᱤᱧ ᱴᱷᱮᱡ ᱫᱚ ᱢᱤᱱᱟᱹᱧᱟ, ᱮᱴᱟᱜ ᱴᱷᱮᱡ ᱫᱚ ᱵᱟᱝ, ᱚᱱᱠᱟ ᱫᱚ ᱵᱟᱝ᱾ ᱦᱩᱠᱩᱢ ᱴᱷᱮᱡ ᱦᱚᱸ ᱟᱢ ᱢᱮᱱᱟᱢᱟ ᱟᱨ ᱜᱚᱜ ᱟᱜ ᱴᱷᱮᱡ ᱦᱚᱸ ᱟᱢ ᱢᱮᱱᱟᱢᱟ᱾ ᱦᱟᱞᱮᱞᱩᱭᱟ, ᱦᱟᱞᱮᱞᱩᱭᱟ᱾ ᱛᱚᱵᱮ ᱫᱚ ᱯᱟᱯ ᱟᱢ ᱴᱷᱮᱱ ᱵᱟᱝ ᱦᱤᱡᱩᱜᱼᱟ᱾ तो यहाँ पे हम देख सकते हैं, हम कौन से स्थान में है। ये व्यक्ति जैसा सुसमाचार पहुंचाए, सब बातों को बताए, फिर ये व्यक्ति दूसरे व्यक्ति को बताए। तो ये अंतिम का व्यक्ति जो है, उन्होंने केवल यीशु मसीह को ग्रहण किया, लेकिन उन्होंने ये सब काम को नहीं किया, इसलिए यहाँ तक ही सीमित है उनका जीवन। तो उन्होंने किसी दूसरे को सुसमाचार नहीं दिया या दूसरे को चेला नहीं बनाया, बपतिस्मा नहीं दिया, लेकिन उनको बचाव मिल चुका है। तो यहाँ पर हम देख सकते हैं, हम कौन से स्थान में अपना जीवन को देख सकते हैं। अगर यहाँ पे भी है तो कोई चिंता का विषय नहीं है, हम लोग सीख सकते हैं कि इसके बाद हमें क्या क्या करना है। और अगर केवल आप लोग खुद, मतलब, यीशु मसीह को ग्रहण किए हैं या किसी के द्वारा आप यीशु मसीह को ग्रहण किए हैं, लेकिन ये सब नहीं कर रहे हैं, तो वो भी पाप में पड़ सकता है। तो हम लोग आगे के दिनों में सीखेंगे कि इन सब विषय में सीखेंगे। तो हम अगले हफ्ते ये सीखेंगे कि जाओ, कहाँ जाना है और किसके पास जाना है, इन सब चीज़ों को हम सीख सकते हैं। ᱟᱢᱮᱱ᱾ ᱦᱟᱞᱮᱞᱩᱭᱟ᱾ ᱦᱟᱞᱮᱞᱩᱭᱟ᱾ ᱵᱩᱡᱷᱟᱹᱣ ᱠᱮᱫᱟ ᱯᱮ? ᱡᱚᱛᱚ ᱦᱚᱲ ᱵᱚᱱ ᱛᱤᱸᱜᱩᱱᱟ᱾ सब अपने